ᱪᱮᱫ ᱯᱮ ᱪᱤᱠᱟᱹᱭᱮᱫᱟ? ᱪᱮᱫ ᱞᱮᱠᱟ ᱢᱮᱱᱟᱜ ᱯᱮᱭᱟ? ᱥᱟᱱᱟᱢ ᱠᱚᱜᱮ ᱡᱚᱦᱟᱨ᱾ ᱤᱧ ᱦᱚᱸ ᱟᱥᱟᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱫᱚ ᱡᱟᱦᱟᱸ ᱞᱮᱠᱟᱱ ᱵᱷᱤᱰᱤᱭᱳ ᱫᱚ ᱵᱟᱝ ᱠᱟᱱᱟ, ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱱᱟᱦᱟᱜ᱾ ᱛᱮᱦᱮᱧ ᱫᱚ ᱟᱹᱰᱤ ᱥᱟᱭᱨᱤ ᱵᱷᱤᱰᱤᱭᱳ ᱠᱟᱱᱟ᱾ ᱟᱨ ᱦᱮᱸ, ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ ᱟᱨ ᱨᱮᱭᱟᱜ ᱜᱷᱟᱱᱴᱤ ᱵᱚᱴᱚᱱ ᱦᱚᱸ ᱛᱟᱹᱠᱤᱡ ᱫᱟᱲᱮ ᱛᱟᱵᱚᱱ ᱯᱮ, ᱡᱮᱢᱚᱱ ᱡᱚᱛᱚ ᱠᱷᱚᱱ ᱞᱟᱦᱟ ᱨᱮ ᱵᱷᱤᱰᱤᱭᱳ ᱯᱮ ᱧᱟᱢᱟ᱾ ᱪᱮᱫ ᱞᱮᱠᱟ ᱦᱩᱭ ᱠᱟᱱᱟ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱟᱨ ᱞᱟᱭᱤᱠ ᱛᱟᱵᱚᱱ ᱯᱮ᱾ ᱛᱚᱵᱮ ᱵᱷᱤᱰᱤᱭᱳ ᱥᱮᱫ ᱵᱚᱱ ᱢᱟᱲᱟᱝ ᱞᱮᱱ ᱜᱮ᱾ ᱞᱮᱜᱮᱡ ᱞᱮᱜᱮᱡ ᱰᱟᱹᱨ ᱮᱱᱟ ᱪᱷᱟᱴᱠᱟ ᱨᱮ ᱩᱞ᱾ ᱞᱮᱜᱮᱡ ᱞᱮᱜᱮᱡ ᱰᱟᱹᱨ ᱮᱱᱟ ᱪᱷᱟᱴᱠᱟ ᱨᱮ ᱩᱞ᱾ 1855 ᱨᱮ 30ᱥᱮ ᱡᱩᱱ ᱥᱤᱫᱩ ᱠᱟᱹᱱᱦᱩ ᱵᱤᱨᱥᱟ ᱢᱩᱱᱰᱟ, ᱥᱤᱫᱩ ᱠᱟᱹᱱᱦᱩ ᱵᱤᱨᱥᱟ ᱢᱩᱱᱰᱟ ᱮᱦᱚᱵ ᱞᱮᱫᱟ ᱠᱚ ᱦᱩᱞ᱾ कैसा लगा मेरा मजाक? अभी मजा आएगा ना। 15 ᱟᱜᱚᱥᱴ ᱨᱟᱜᱟᱥ ᱨᱚᱜᱚᱥ, 15 ᱟᱜᱚᱥᱴ ᱨᱟᱜᱟᱥ ᱨᱚᱜᱚᱥ, ᱪᱮᱫ ᱵᱟᱝ ᱤᱧ ᱛᱚᱜᱚᱡ᱾ ᱦᱟᱺᱰᱤ ᱯᱟᱹᱣᱨᱟᱹᱧ ᱧᱩ ᱞᱮᱠᱷᱟᱱ ᱦᱚᱲ ᱠᱚ ᱢᱤᱛᱟᱹᱧ ᱥᱩᱠᱨᱤ᱾ ᱚᱱᱟᱛᱤᱧ ᱢᱮᱱᱟ, ᱛᱚᱜᱚᱡ ᱨᱮᱦᱚᱸᱧ ᱡᱟᱦᱟᱱ ᱨᱮᱦᱚᱸᱧ, ᱫᱤᱱ ᱜᱮᱯᱮ ᱦᱤᱡᱩᱜ ᱟᱞᱮ ᱪᱷᱟᱴᱠᱟ ᱯᱩᱠᱷᱨᱤ᱾ तू समझा? हाँ।